ᱪᱤᱠᱤᱛᱥᱟ ᱨᱮᱭᱟᱜ ᱜᱟᱹᱯᱷᱤᱞᱚᱛᱤ ᱠᱷᱟᱹᱛᱤᱨ CMOH officer ᱫᱟᱞ ᱨᱮᱱᱟᱜ ᱜᱷᱚᱴᱚᱱ ᱜᱷᱚᱴᱟᱣ ᱮᱱᱟ ᱢᱩᱨᱥᱤᱫᱟᱵᱟᱫ ᱨᱮᱱᱟᱜ ᱵᱚᱦᱚᱨᱚᱢᱯᱩᱨ ᱨᱮ᱾ ᱛᱮᱦᱮᱧ ᱛᱤᱠᱤᱱ ᱵᱮᱲᱟ ᱪᱤᱠᱤᱛᱥᱟ ᱜᱟᱹᱯᱷᱤᱞᱚᱛᱤ ᱨᱮᱭᱟᱜ ᱚᱵᱷᱤᱡᱳᱜᱽ ᱛᱮ ᱦᱚᱨᱤᱦᱚᱨᱯᱟᱲᱟ ᱨᱮᱱ ᱵᱤᱫᱷᱟᱭᱚᱠ ᱟᱨ ᱢᱩᱨᱥᱤᱫᱟᱵᱟᱫ ᱡᱤᱞᱟ ᱯᱚᱨᱤᱥᱚᱫ ᱨᱮᱱ ᱥᱚᱵᱷᱟᱫᱷᱤᱯᱚᱛᱤ ᱥᱟᱢᱥᱩᱡᱡᱟᱦᱟ ᱵᱤᱥᱣᱟᱥ ᱵᱚᱦᱚᱨᱚᱢᱯᱩᱨ ᱨᱮᱭᱟᱜ CMOH office ᱨᱮᱠᱤᱱ ᱪᱟᱞᱟᱣ ᱞᱮᱱ ᱛᱟᱦᱮᱱᱟ᱾ ᱩᱱᱠᱤᱱ ᱥᱟᱶᱛᱮ ᱠᱚ ᱛᱟᱦᱮᱸ ᱠᱟᱱᱟ ᱠᱚᱭᱮᱠ ᱥᱚ ᱥᱟᱫᱷᱟᱨᱚᱱ ᱦᱚᱲ ᱦᱚᱸ᱾ ᱥᱟᱫᱷᱟᱨᱚᱱ ᱦᱚᱲᱟᱜ ᱚᱵᱷᱤᱡᱳᱜᱽ ᱛᱟᱦᱮᱸ ᱠᱟᱱᱟ ᱡᱮ ᱜᱚᱞᱵᱟᱦᱟᱨ ᱥᱮᱠᱷ ᱧᱩᱛᱩᱢᱟᱱ ᱢᱤᱫ ᱦᱚᱲ ᱞᱟᱡ ᱦᱟᱹᱥᱩ ᱠᱟᱛᱮ ᱢᱩᱨᱥᱤᱫᱟᱵᱟᱫ ᱢᱮᱰᱤᱠᱮᱞ ᱦᱚᱥᱯᱤᱴᱟᱞ ᱨᱮᱭ ᱵᱷᱚᱨᱛᱤ ᱞᱮᱱ ᱛᱟᱦᱮᱱᱟ ᱟᱨ ᱚᱸᱰᱮ ᱜᱮ ᱩᱱᱤᱭᱟᱜ ᱮᱯᱮᱱᱰᱤᱠᱥ ᱚᱯᱟᱨᱮᱥᱚᱱ ᱦᱩᱭ ᱞᱮᱱ ᱛᱟᱭᱟ᱾ ᱢᱮᱱᱠᱷᱟᱱ ᱠᱤᱪᱷᱤ ᱫᱤᱱ ᱛᱟᱭᱚᱢ ᱩᱱᱤᱭᱟᱜ ᱞᱟᱡ ᱨᱮ ᱤᱱᱯᱷᱮᱠᱥᱚᱱ ᱦᱩᱭ ᱞᱮᱱᱠᱷᱟᱱ ᱟᱨᱦᱚᱸ ᱛᱤᱠᱪᱷᱟᱹ ᱞᱟᱹᱜᱤᱫ ᱛᱮ ᱩᱱᱤ ᱫᱚᱲᱦᱟ ᱛᱮ ᱵᱚᱦᱚᱨᱚᱢᱯᱩᱨ ᱨᱮᱭᱟᱜ ᱢᱤᱫᱴᱟᱝ ᱵᱮᱥᱚᱨᱠᱟᱨᱤ ᱢᱮᱰᱤᱠᱮᱞ ᱦᱚᱥᱯᱤᱴᱟᱞ ᱨᱮᱠᱚ ᱵᱷᱚᱨᱛᱤ ᱞᱮᱫᱮ ᱛᱟᱦᱮᱱᱟ ᱟᱨ ᱚᱸᱰᱮ ᱚᱯᱟᱨᱮᱥᱚᱱ ᱞᱟᱹᱜᱤᱫ 3 ᱞᱟᱠᱷ ᱴᱟᱠᱟ ᱵᱤᱞ, ᱡᱟᱦᱟᱸ ᱫᱚ ᱜᱚᱞᱵᱟᱦᱟᱨ ᱥᱮᱠᱷ ᱟᱜ ᱜᱷᱟᱨᱚᱸᱡᱽ ᱯᱟᱥᱴᱟ ᱠᱷᱚᱱ ᱮᱢ ᱫᱚ ᱵᱟᱝ ᱜᱮ ᱥᱚᱢᱵᱷᱚᱵ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮᱜᱮ ᱠᱚᱭᱮᱠ ᱥᱚ ᱦᱚᱲ ᱠᱚ ᱨᱳᱜᱤ ᱟᱛᱮ CMOH office ᱨᱮᱠᱚ ᱦᱮᱡ ᱞᱮᱱ ᱛᱟᱦᱮᱱᱟ ᱟᱨ CMOH Sandeep ᱥᱟᱱᱱᱟᱞ ᱨᱳᱜᱤ ᱧᱮᱞ ᱞᱟᱹᱜᱤᱫ ᱛᱮ ᱦᱮᱡ ᱞᱮᱱᱠᱷᱟᱱ ᱚᱸᱰᱮ ᱜᱮ ᱩᱱᱤ ᱫᱟᱫᱟᱞ ᱠᱚ ᱮᱛᱚᱦᱚᱵ ᱞᱮᱫᱟ ᱥᱟᱫᱷᱟᱨᱚᱱ ᱦᱚᱲ᱾ ᱱᱤᱛᱚᱜ ᱱᱚᱣᱟ ᱠᱷᱚᱵᱚᱨ ᱵᱟᱵᱚᱫ ᱛᱮᱜᱮ ᱵᱟᱹᱲᱛᱤ ᱥᱟᱺᱦᱤᱡ ᱵᱚᱱ ᱵᱟᱰᱟᱭᱟ ᱟᱨ ᱚᱱᱟ ᱠᱷᱟᱹᱛᱤᱨ ᱱᱤᱛᱚᱜ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱯᱟᱯᱩᱞ᱾ ᱯᱟᱯᱩᱞ, ᱪᱮᱫ ᱜᱷᱚᱴᱚᱱ ᱜᱷᱚᱴᱟᱣ ᱞᱮᱱ ᱛᱟᱦᱮᱱᱟ ᱚᱸᱰᱮ, ᱰᱤᱴᱮᱞᱥ ᱛᱮ ᱟᱞᱮ ᱞᱟᱹᱭ ᱟᱞᱮ ᱢᱮ᱾ ᱯᱟᱯᱩᱞ, ᱤᱧᱟᱹᱜ ᱠᱟᱛᱷᱟ ᱟᱸᱡᱚᱢ ᱧᱟᱢᱚᱜ ᱠᱟᱱᱟ? ᱞᱟᱹᱭᱟᱹᱧ, ᱪᱮᱫ ᱜᱷᱚᱴᱚᱱ ᱜᱷᱚᱴᱟᱣ ᱞᱮᱱ ᱛᱟᱦᱮᱱᱟ ᱚᱸᱰᱮ ᱡᱮ CMOH officer ᱠᱚ ᱫᱟᱞ ᱟᱠᱟᱫᱮᱭᱟ ᱥᱟᱫᱷᱟᱨᱚᱱ ᱦᱚᱲ ᱠᱚ? ᱱᱚᱣᱟ ᱤᱫᱤ ᱠᱟᱛᱮ ᱥᱟᱢᱮᱞᱟᱭ ᱥᱟᱺᱦᱤᱡ ᱛᱮ ᱟᱞᱮ ᱞᱟᱹᱭ ᱟᱞᱮ ᱢᱮ᱾ ᱦᱮᱸ, ᱮᱠᱟᱞ ᱜᱮ ᱠᱩᱱᱟᱹᱢᱤ, ᱡᱟᱦᱟᱸ ᱢᱩᱨᱥᱤᱫᱟᱵᱟᱫ ᱨᱮ ᱡᱟᱦᱟᱸ CMOH Sandeep ᱥᱟᱱᱱᱟᱞ ᱡᱟᱦᱟᱸᱭ ᱛᱟᱦᱮᱸ ᱠᱟᱱ, ᱱᱩᱭ ᱪᱮᱛᱟᱱ ᱨᱮ ᱡᱟᱦᱟᱸ ᱥᱟᱫᱷᱟᱨᱚᱱ ᱦᱚᱲ ᱠᱚ ᱫᱟᱞ ᱫᱟᱯᱟᱞ ᱨᱮᱭᱟᱜ ᱜᱷᱚᱴᱚᱱ ᱢᱤᱫᱴᱟᱝ ᱦᱩᱭ ᱟᱠᱟᱱᱟ CM office ᱥᱟᱢᱟᱝ ᱨᱮᱜᱮ᱾ ᱛᱚᱵᱮ ᱡᱟᱦᱟᱸ ᱚᱠᱛᱚ ᱥᱟᱫᱷᱟᱨᱚᱱ ᱦᱚᱲ ᱠᱚ ᱢᱩᱨᱥᱤᱫᱟᱵᱟᱫ ᱨᱮᱱ CMO ᱪᱮᱛᱟᱱ ᱨᱮ ᱫᱟᱞ ᱫᱟᱯᱟᱞᱮᱫ ᱠᱟᱱ ᱛᱟᱦᱮᱱᱟᱠᱚ, ᱢᱮᱱᱫᱚ ᱩᱱᱤ ᱠᱚ ᱫᱟᱞᱮ ᱠᱟᱱ ᱛᱟᱦᱮᱱᱟ, ᱩᱱ ᱚᱠᱛᱚ ᱚᱱᱟ ᱜᱷᱚᱴᱚᱱ ᱴᱷᱟᱶ ᱨᱮ ᱚᱸᱰᱮᱱᱤᱡ ᱜᱮ ᱢᱤᱫ ᱵᱤᱫᱷᱟᱭᱚᱠ ᱟᱨ ᱢᱩᱨᱥᱤᱫᱟᱵᱟᱫ ᱡᱮᱞᱟ ᱯᱚᱨᱤᱥᱚᱫ ᱨᱮᱱ ᱥᱚᱵᱷᱟᱫᱷᱤᱯᱚᱛᱤ ᱦᱚᱸ ᱥᱮᱴᱮᱨ ᱠᱤᱱ ᱛᱟᱦᱮᱸ ᱠᱟᱱᱟ᱾ ᱪᱮᱫᱟᱜ ᱥᱮ ᱩᱱᱠᱤᱱ ᱜᱮ ᱥᱟᱫᱷᱟᱨᱚᱱ ᱦᱚᱲ ᱠᱚᱣᱟᱜ ᱚᱵᱷᱤᱡᱳᱜᱽ ᱟᱛᱮ CMOH office ᱨᱮᱠᱤᱱ ᱪᱟᱞᱟᱣ ᱞᱮᱱᱟ, ᱡᱟᱦᱟᱸ ᱫᱚ ᱜᱳᱞᱵᱟᱦᱟᱨ ᱥᱮᱠᱷ ᱧᱩᱛᱩᱢᱟᱱ ᱢᱤᱫᱴᱟᱝ ᱨᱩᱜᱤ ᱠᱤᱪᱷᱩ ᱫᱤᱱ ᱢᱟᱲᱟᱝ ᱨᱮ ᱢᱩᱨᱥᱤᱫᱟᱵᱟᱫᱽ Medical College and Hospital ᱨᱮ ᱟᱭᱟᱜ ᱞᱟᱡ ᱦᱟᱹᱥᱩ ᱠᱷᱟᱹᱛᱤᱨ ᱛᱮ ᱮᱰᱢᱤᱥᱚᱱ ᱦᱩᱭ ᱞᱮᱱ ᱛᱟᱦᱮᱱᱟ᱾ ᱛᱚᱵᱮ ᱚᱸᱰᱮ ᱩᱱᱤᱭᱟᱜ ᱚᱯᱟᱨᱮᱥᱚᱱ ᱦᱩᱭ ᱞᱮᱱᱟ᱾ ᱚᱯᱟᱨᱮᱥᱚᱱ ᱛᱟᱭᱚᱢ ᱠᱤᱪᱷᱩ ᱫᱤᱱ ᱯᱚᱨᱮ, ᱚᱱᱟ ᱢᱩᱨᱥᱤᱫᱟᱵᱟᱫᱽ ᱢᱮᱰᱤᱠᱮᱞ, ᱢᱟᱱᱮ ᱥᱚᱨᱠᱟᱨᱤ ᱢᱮᱰᱤᱠᱮᱞ ᱠᱚᱞᱮᱡᱽ ᱨᱮ ᱚᱯᱟᱨᱮᱥᱚᱱ ᱛᱟᱭᱚᱢ ᱠᱤᱪᱷᱩ ᱫᱤᱱ ᱯᱚᱨᱮ ᱟᱨᱦᱚᱸ ᱟᱭᱟᱜ ᱞᱟᱡ ᱨᱮ ᱡᱟᱦᱟᱸ ᱮᱴᱠᱮᱴᱚᱬᱮ ᱛᱟᱦᱮᱸ ᱠᱟᱱᱟ, ᱞᱟᱡ ᱨᱮ ᱡᱟᱦᱟᱸ ᱯᱨᱚᱵᱞᱮᱢ ᱛᱟᱦᱮᱸ ᱠᱟᱱᱟ, ᱚᱱᱟ ᱯᱨᱚᱵᱞᱮᱢ ᱟᱛᱮ ᱜᱮ ᱟᱨᱦᱚᱸ ᱢᱩᱨᱥᱤᱫᱟᱵᱟᱫᱽ ᱨᱮᱭᱟᱜ ᱵᱚᱦᱚᱨᱚᱢᱯᱩᱨ ᱨᱮ ᱢᱤᱫ ᱵᱮᱥᱚᱨᱠᱟᱨᱤ ᱱᱟᱨᱥᱤᱝ ᱦᱳᱢ ᱨᱮ ᱵᱷᱚᱨᱛᱤᱭᱮᱱᱟ᱾ ᱥᱮᱢ ᱥᱚᱢᱚᱥᱥᱟ, ᱟᱵᱟᱨ ᱰᱚᱠᱴᱚᱨ ᱠᱚᱣᱟᱜ ᱞᱟᱹᱭ, ᱟᱵᱟᱨ ᱩᱱᱤ ᱫᱚ ᱚᱯᱟᱨᱮᱥᱚᱱ ᱦᱩᱭᱩᱜᱼᱟ ᱢᱮᱱᱛᱮ᱾ ᱛᱚᱵᱮ ᱡᱟᱦᱟᱸ ᱚᱠᱛᱚ ᱨᱮᱜᱮ ᱚᱯᱟᱨᱮᱥᱚᱱ ᱨᱮᱭᱟᱜ ᱠᱟᱛᱷᱟ ᱨᱟᱠᱟᱵ ᱮᱱᱟ ᱫᱚᱥᱟᱨ ᱫᱷᱟᱣ, ᱩᱱ ᱚᱠᱛᱚ ᱨᱮ ᱚᱯᱟᱨᱮᱥᱚᱱ ᱵᱟᱲᱟ ᱠᱟᱛᱮ, ᱚᱯᱟᱨᱮᱥᱚᱱ ᱦᱩᱭ ᱛᱟᱭᱚᱢ ᱡᱟᱦᱟᱸ ᱵᱮᱥᱚᱨᱠᱟᱨᱤ ᱢᱮᱰᱤᱠᱮᱞ ᱡᱟᱦᱟᱸ ᱛᱟᱦᱮᱸ ᱠᱟᱱᱟ, ᱚᱸᱰᱮ ᱠᱷᱚᱱ ᱜᱳᱞᱵᱟᱦᱟᱨ ᱥᱮᱠᱷ ᱨᱮᱱ ᱜᱷᱟᱨᱚᱸᱡᱽ ᱦᱚᱲ ᱠᱚ ᱞᱟᱹᱜᱤᱫ ᱛᱮ ᱵᱤᱞ ᱠᱚ ᱛᱮᱭᱟᱨ ᱠᱮᱜᱼᱟ, ᱢᱮᱱᱫᱚ ᱩᱱᱤᱭᱟᱜ ᱪᱤᱠᱤᱛᱥᱟ ᱞᱟᱹᱜᱤᱫ ᱛᱮ ᱴᱳᱴᱟᱞ ᱵᱤᱞ ᱛᱮᱭᱟᱨ ᱞᱮᱱᱟ 3 ᱞᱟᱠᱷ ᱴᱟᱠᱟ, ᱡᱟᱦᱟᱸ ᱫᱚ ᱜᱳᱞᱵᱟᱦᱟᱨ ᱥᱮᱠᱷ ᱨᱮᱱ ᱜᱷᱟᱨᱚᱸᱡᱽ ᱦᱚᱲ ᱞᱟᱹᱜᱤᱫ ᱛᱮ ᱮᱢ ᱫᱚ ᱮᱠᱟᱞ ᱜᱮ ᱥᱚᱢᱵᱷᱚᱵ ᱵᱟᱝ ᱛᱟᱦᱮᱸ ᱠᱟᱱᱟ᱾ ᱟᱨ ᱚᱱᱟ ᱠᱷᱟᱹᱛᱤᱨ ᱜᱮ ᱩᱱᱤᱭᱟᱜ ᱜᱷᱟᱨᱚᱸᱡᱽ ᱨᱮᱱ ᱦᱚᱲ ᱥᱟᱶᱛᱮ ᱟᱨᱦᱚᱸ ᱟᱹᱰᱤ ᱜᱟᱱ ᱥᱩᱨ ᱥᱩᱯᱩᱨ ᱨᱮᱱ ᱟᱹᱰᱤ ᱜᱟᱱ ᱦᱚᱲ ᱱᱚᱣᱟ ᱚᱵᱷᱤᱡᱳᱜᱽ ᱟᱛᱮ, ᱡᱟᱦᱟᱸ ᱫᱚ ᱯᱩᱭᱞᱩ ᱨᱮ ᱡᱟᱦᱟᱸ ᱚᱯᱟᱨᱮᱥᱚᱱ ᱦᱩᱭ ᱞᱮᱱ, ᱚᱱᱟ ᱨᱮᱭᱟᱜ ᱜᱟᱹᱯᱷᱤᱞᱚᱛᱤ ᱨᱮᱭᱟᱜ ᱚᱵᱷᱤᱡᱳᱜᱽ ᱠᱚ ᱨᱟᱠᱟᱵ ᱟᱠᱟᱫᱟ᱾ ᱪᱮᱫᱟᱜ ᱥᱮ ᱯᱩᱭᱞᱩ ᱨᱮ ᱡᱟᱦᱟᱸ ᱚᱯᱟᱨᱮᱥᱚᱱ ᱦᱩᱭ ᱞᱮᱱ ᱛᱟᱦᱮᱱᱟ, ᱚᱱᱟ ᱫᱚ ᱱᱟᱯᱟᱭ ᱥᱟᱺᱦᱤᱡ ᱵᱟᱝ ᱦᱩᱭ ᱟᱠᱟᱱᱟ ᱢᱮᱱ ᱛᱮᱜᱮ ᱫᱚᱥᱟᱨ ᱫᱷᱟᱣ ᱟᱨᱦᱚᱸ ᱚᱯᱟᱨᱮᱥᱚᱱ ᱦᱩᱭ ᱡᱟᱹᱨᱩᱲ ᱯᱟᱲᱟᱣ ᱮᱱᱟ᱾ ᱟᱨ ᱚᱱᱟ ᱠᱷᱟᱹᱛᱤᱨ ᱜᱮ ᱩᱱᱠᱩᱣᱟᱜ ᱚᱵᱷᱤᱡᱳᱜᱽ ᱦᱚᱛᱮᱡ ᱛᱮ ᱚᱸᱰᱮᱱᱤᱡ ᱡᱟᱦᱟᱸᱭ ᱵᱤᱫᱷᱟᱭᱚᱠ ᱮ ᱛᱟᱦᱮᱸ ᱠᱟᱱᱟ, ᱩᱱᱤ ᱥᱟᱶᱛᱮ ᱢᱩᱨᱥᱤᱫᱟᱵᱟᱫᱽ ᱨᱮᱱ ᱡᱮᱞᱟ ᱯᱚᱨᱤᱥᱚᱫᱽ ᱨᱮᱱ ᱥᱚᱵᱷᱟᱫᱷᱤᱯᱚᱛᱤ, ᱱᱩᱠᱤᱱ ᱠᱤ ᱟᱛᱮ ᱜᱮ ᱟᱹᱰᱤ ᱜᱟᱱ ᱥᱟᱫᱷᱟᱨᱚᱱ ᱦᱚᱲ, ᱢᱮᱱᱫᱚ ᱞᱟᱹᱭ ᱜᱟᱱᱚᱜᱼᱟ ᱠᱚᱭᱮᱠ ᱥᱚ ᱥᱟᱫᱷᱟᱨᱚᱱ ᱦᱚᱲ ᱛᱮᱦᱮᱧ ᱴᱷᱤᱠ ᱛᱤᱠᱤᱱ ᱵᱮᱲᱟ ᱚᱠᱛᱚ, ᱢᱮᱱᱫᱚ 12:30 ᱵᱟᱡᱟᱜ ᱚᱠᱛᱚ, ᱞᱟᱜᱽᱵᱷᱟᱜᱽ 12:30 ᱠᱷᱚᱱ 1 ᱵᱟᱡᱟᱜ ᱚᱠᱛᱚ, ᱩᱱ ᱚᱠᱛᱚ ᱜᱮ ᱱᱚᱝᱠᱟᱱ ᱜᱷᱚᱴᱚᱱ ᱫᱚ ᱦᱩᱭ ᱞᱮᱱᱟ, ᱡᱟᱦᱟᱸ ᱫᱚ ᱢᱩᱨᱥᱤᱫᱟᱵᱟᱫᱽ ᱨᱮᱭᱟᱜ CMOH ᱡᱟᱦᱟᱸ ᱚᱯᱷᱤᱥ ᱢᱮᱱᱟᱜᱼᱟ, ᱫᱚᱯᱛᱚᱨ ᱢᱮᱱᱟᱜᱼᱟ, ᱚᱱᱟ ᱫᱚᱯᱛᱚᱨ ᱨᱮᱜᱮ᱾ ᱛᱚᱵᱮ CMOH Sandeep ᱥᱮᱱᱟᱞ ᱡᱟᱦᱟᱸ ᱚᱠᱛᱚ ᱚᱱᱟ ᱜᱷᱚᱴᱚᱱ ᱤᱫᱤ ᱠᱟᱛᱮ ᱦᱚᱲ ᱡᱚᱠᱷᱚᱱ ᱠᱚ ᱥᱮᱴᱮᱨ ᱟᱠᱟᱱᱟ, ᱡᱚᱠᱷᱚᱱ ᱚᱱᱟ ᱠᱟᱛᱷᱟᱭ ᱵᱟᱰᱟᱭ ᱠᱮᱫᱟ, ᱛᱚᱠᱷᱚᱱ ᱜᱮ ᱩᱱᱤ ᱟᱭᱟᱜ ᱪᱮᱢᱵᱟᱨ ᱠᱷᱚᱱ ᱵᱟᱦᱨᱮ ᱥᱮᱱ ᱦᱮᱡ ᱮᱱᱟ ᱨᱩᱜᱤ ᱧᱮᱞ ᱞᱟᱹᱜᱤᱫ ᱛᱮ᱾ ᱪᱮᱫᱟᱜ ᱥᱮ ᱩᱱᱠᱩ ᱡᱚᱠᱷᱚᱱ CMOH office ᱠᱚ ᱪᱟᱞᱟᱣ ᱞᱮᱱᱟ, ᱩᱱ ᱚᱠᱛᱚ ᱨᱩᱜᱤ ᱦᱚᱸᱠᱚ ᱤᱫᱤ ᱛᱚᱨᱟ ᱞᱮᱫᱮᱭᱟ᱾ ᱛᱚᱵᱮ ᱩᱱᱤ ᱨᱩᱜᱤ ᱧᱮᱞ ᱞᱟᱹᱜᱤᱫ ᱡᱟᱦᱟᱸ ᱚᱠᱛᱚᱭ ᱦᱮᱡ ᱞᱮᱱᱟ, ᱩᱱ ᱚᱠᱛᱚ ᱜᱮ ᱩᱱᱤ ᱪᱮᱛᱟᱱ ᱨᱮᱠᱚ ᱮᱴᱟᱠ ᱞᱮᱫ ᱛᱟᱦᱮᱱᱟ ᱥᱟᱫᱷᱟᱨᱚᱱ ᱦᱚᱲ ᱫᱚ᱾ ᱟᱨ ᱱᱚᱣᱟ ᱜᱷᱚᱴᱚᱱ ᱤᱫᱤ ᱠᱟᱛᱮ ᱜᱮ ᱱᱤᱛᱚᱜ ᱠᱤᱱᱛᱩ ᱜᱚᱴᱟ ᱢᱩᱨᱥᱤᱫᱟᱵᱟᱫᱽ ᱴᱚᱴᱷᱟ ᱫᱚ ᱦᱩᱞᱟᱹ ᱪᱚᱢᱠᱟᱣ ᱩᱛᱟᱹᱨ ᱟᱠᱟᱱᱟ᱾ ᱪᱮᱫᱟᱜ ᱥᱮ ᱱᱚᱝᱠᱟᱱ ᱜᱷᱚᱴᱚᱱ ᱥᱚᱨᱠᱟᱨᱤ ᱢᱮᱰᱤᱠᱮᱞ ᱚᱯᱷᱤᱥᱟᱨ, ᱢᱮᱱᱫᱚ CMOH ᱪᱮᱛᱟᱱ ᱨᱮ ᱢᱤᱫᱴᱟᱝ ᱵᱟᱹᱲᱤᱡ ᱴᱤᱠᱪᱷᱟᱹ ᱨᱮᱭᱟᱜ ᱟᱨᱳᱯ ᱞᱟᱜᱟᱣ ᱟᱠᱟᱱᱟ᱾ ᱟᱨ ᱱᱚᱣᱟ ᱠᱷᱟᱹᱛᱤᱨ ᱜᱮ ᱠᱤᱱᱛᱩ ᱱᱤᱛᱚᱜ ᱯᱚᱨᱤᱥᱛᱷᱤᱛᱤ ᱟᱹᱰᱤ ᱜᱟᱢᱵᱷᱤᱨ ᱨᱮ ᱢᱮᱱᱟᱜᱼᱟ᱾ ᱟᱨ ᱱᱚᱣᱟ ᱨᱮᱭᱟᱜ ᱦᱚᱛᱮᱡ ᱛᱮ ᱚᱱᱟ ᱴᱮᱠᱮᱞ ᱞᱟᱹᱜᱤᱫ ᱛᱮ ᱚᱸᱰᱮ ᱯᱩᱞᱤᱥ ᱟᱹᱰᱤ ᱜᱟᱱ ᱠᱚ ᱥᱮᱴᱮᱨ ᱟᱠᱟᱱᱟ᱾ ᱱᱤᱛᱚᱜ ᱟᱯᱟᱛᱚᱛᱚ ᱯᱚᱨᱤᱥᱛᱷᱤᱛᱤ ᱱᱟᱯᱟᱭ ᱢᱮᱱᱟᱜ ᱨᱮᱦᱚᱸ, ᱛᱚᱵᱮ ᱜᱷᱚᱴᱚᱱ ᱫᱚ ᱪᱮᱫ ᱦᱩᱭ ᱟᱠᱟᱱᱟ ᱢᱮᱱᱛᱮ ᱯᱩᱨᱟᱹ ᱯᱨᱚᱠᱨᱤᱭᱟ ᱛᱚᱫᱚᱱᱛᱚ ᱠᱟᱛᱮᱫ ᱜᱮ ᱵᱟᱹᱲᱛᱤ ᱛᱮᱠᱚ ᱞᱟᱹᱭ ᱫᱟᱲᱮᱭᱟᱜᱼᱟ᱾ ᱡᱟᱦᱟᱸᱭ ᱛᱚᱫᱚᱱᱛᱚᱠᱟᱨᱤ ᱡᱟᱦᱟᱸ ᱯᱩᱞᱤᱥ ᱠᱚ ᱚᱸᱰᱮ ᱠᱚ ᱢᱮᱱᱟᱜ ᱠᱚᱣᱟ, ᱩᱱᱠᱩ ᱠᱚᱣᱟᱜ ᱡᱟᱦᱟᱸ ᱱᱤᱛ ᱦᱟᱹᱵᱤᱡ ᱛᱮ ᱡᱟᱦᱟᱸ ᱵᱟᱰᱟᱭ ᱧᱟᱢ ᱟᱠᱟᱱᱟ᱾ ᱠᱩᱱᱟᱹᱢᱤ᱾ ᱯᱩᱞᱤᱥ ᱠᱚ ᱥᱮᱴᱮᱨ ᱟᱠᱟᱱᱟ ᱚᱸᱰᱮ, ᱯᱟᱯᱩᱞ ᱢᱤᱫ ᱦᱚᱲ ᱠᱚ ᱟᱴᱚᱠ ᱟᱠᱟᱫ ᱠᱚᱣᱟ ᱠᱤ, ᱡᱟᱦᱟᱸᱭ ᱠᱚ CMOH ᱪᱮᱛᱟᱱ ᱨᱮ ᱱᱚᱝᱠᱟ ᱫᱟᱞ ᱨᱮᱱᱟᱜ ᱜᱷᱚᱴᱚᱱ ᱠᱚ ᱜᱷᱚᱴᱟᱣ ᱟᱠᱟᱫ, ᱢᱮᱱᱫᱚ ᱡᱟᱦᱟᱸᱭ ᱠᱚᱠᱚ ᱫᱟᱞ ᱟᱠᱟᱫᱮᱭᱟ, ᱡᱟᱦᱟᱸᱭ ᱦᱚᱲ ᱠᱚ, ᱩᱱᱠᱩ ᱠᱚ ᱟᱴᱚᱠ ᱟᱠᱟᱫ ᱠᱚᱣᱟ ᱥᱮ ᱵᱟᱝᱟ? ᱦᱮᱸ, ᱱᱤᱛ ᱦᱟᱹᱵᱤᱡ ᱛᱮ ᱯᱩᱞᱤᱥ ᱯᱟᱦᱴᱟ ᱠᱷᱚᱱ ᱚᱱᱠᱟ ᱟᱴᱚᱠ ᱨᱮᱭᱟᱜ ᱜᱷᱚᱴᱚᱱ ᱫᱚ ᱱᱤᱛ ᱦᱟᱹᱵᱤᱡ ᱛᱮ ᱟᱴᱚᱠ ᱨᱮᱭᱟᱜ ᱪᱤᱛᱟᱹᱨ ᱱᱤᱛ ᱦᱟᱹᱵᱤᱡ ᱛᱮ ᱚᱱᱠᱟ ᱵᱟᱝ ᱧᱮᱞ ᱧᱟᱢ ᱠᱟᱱᱟ᱾ ᱛᱚᱵᱮ ᱯᱩᱞᱤᱥ ᱪᱮᱫ ᱮᱠᱥᱮᱱ ᱠᱚ ᱦᱟᱛᱟᱣ ᱮᱫᱟ, ᱪᱮᱫᱟᱜ ᱥᱮ ᱩᱱᱤ ᱪᱮᱛᱟᱱ ᱨᱮ, CMOH ᱪᱮᱛᱟᱱ ᱨᱮ ᱢᱤᱫᱴᱟᱝ ᱚᱠᱟ ᱠᱩᱞᱤ ᱠᱩᱯᱞᱤ ᱵᱟᱝ ᱠᱷᱟᱹᱛᱤᱨ ᱜᱮ, ᱪᱮᱫᱟᱜ ᱥᱮ ᱩᱱᱤ ᱡᱮᱦᱮᱛᱩ ᱥᱟᱨᱮᱱᱰᱟᱨ ᱞᱟᱹᱜᱤᱫ ᱛᱮ ᱥᱮ ᱨᱩᱜᱤ ᱧᱮᱞ ᱞᱟᱹᱜᱤᱫ ᱛᱮ ᱦᱮᱡ ᱞᱮᱱᱟ, ᱩᱱ ᱚᱠᱛᱚ ᱩᱱᱠᱩᱣᱟᱜ ᱞᱟᱹᱠᱛᱤ ᱛᱟᱦᱮᱸ ᱠᱟᱱᱟ ᱩᱱᱤᱭᱟᱜ ᱠᱟᱛᱷᱟ ᱟᱸᱡᱚᱢ ᱠᱟᱛᱮᱫ ᱜᱮ ᱥᱮ ᱪᱮᱫ ᱮ ᱢᱮᱱ ᱮᱫᱟ ᱚᱱᱟ ᱟᱸᱡᱚᱢ ᱠᱟᱛᱮᱫ ᱜᱮ ᱩᱱᱠᱩᱣᱟᱜ ᱯᱚᱫᱚᱠᱷᱮᱯ ᱦᱟᱛᱟᱣ᱾ ᱢᱮᱱᱠᱷᱟᱱ ᱡᱮᱦᱮᱛᱩ ᱩᱱᱤ ᱪᱮᱛᱟᱱ ᱨᱮ ᱛᱤ ᱨᱟᱠᱟᱵ ᱟᱠᱟᱱᱟ ᱟᱨ ᱚᱸᱰᱮ ᱥᱮᱴᱮᱨ ᱮ ᱛᱟᱦᱮᱸ ᱠᱟᱱᱟ ᱵᱤᱫᱷᱟᱭᱚᱠ ᱟᱨ ᱢᱩᱨᱥᱤᱫᱟᱵᱟᱫᱽ ᱡᱮᱞᱟ ᱯᱚᱨᱤᱥᱚᱫ ᱨᱮᱱ ᱥᱚᱵᱷᱟᱫᱷᱤᱯᱚᱛᱤ, ᱱᱩᱠᱤᱱᱟᱜ ᱟᱭ ᱣᱤᱴᱱᱮᱥ ᱦᱚᱛᱮᱡ ᱛᱮᱜᱮ ᱱᱤᱛᱚᱜ ᱯᱩᱞᱤᱥ ᱯᱨᱚᱥᱟᱥᱚᱱ ᱢᱟᱨᱟᱝ ᱥᱮ ᱚᱠᱟ ᱞᱮᱠᱟ ᱠᱟᱰᱮᱨ ᱠᱚ ᱦᱟᱛᱟᱣᱟ, ᱱᱤᱛᱚᱜ ᱚᱱᱟᱜᱮ ᱧᱮᱞ ᱨᱮᱭᱟᱜ᱾ ᱛᱚᱵᱮ ᱟᱴᱚᱠ ᱨᱮᱭᱟᱜ ᱜᱷᱚᱴᱚᱱ ᱡᱟᱦᱟᱸ ᱱᱤᱛ ᱦᱟᱹᱵᱤᱡ ᱛᱮ ᱵᱟᱲᱟᱭ ᱧᱟᱢ ᱠᱟᱱᱟ, ᱱᱤᱛ ᱦᱟᱹᱵᱤᱡ ᱛᱮ ᱯᱩᱞᱤᱥ ᱯᱟᱦᱴᱟ ᱠᱷᱚᱱ ᱫᱚ ᱚᱱᱟ ᱜᱷᱚᱴᱚᱱ ᱞᱟᱹᱜᱤᱫ ᱛᱮ ᱱᱤᱛ ᱦᱚᱸ ᱚᱠᱚᱭ ᱦᱚᱸ ᱵᱟᱠᱚ ᱟᱴᱚᱠ ᱟᱠᱟᱫ ᱠᱚᱣᱟ᱾ ᱛᱚᱵᱮ ᱜᱷᱚᱴᱚᱱᱟ ᱨᱮᱭᱟᱜ ᱯᱩᱨᱟᱹ ᱞᱟᱦᱟ ᱠᱷᱚᱱ ᱡᱟᱦᱟᱸ ᱛᱤᱠᱪᱷᱟᱹ ᱨᱮᱭᱟᱜ ᱜᱷᱚᱴᱚᱱ ᱨᱟᱠᱟᱵ ᱠᱟᱱᱟ, ᱱᱚᱣᱟ ᱛᱚᱫᱚᱱᱛᱚ ᱠᱟᱛᱮᱫ ᱜᱮ ᱞᱟᱦᱟ ᱥᱮᱱ ᱠᱚ ᱞᱟᱦᱟᱜᱼᱟ ᱢᱮᱱᱛᱮ ᱯᱩᱞᱤᱥ ᱠᱚᱣᱟᱜ ᱞᱟᱹᱭ᱾ ᱟᱭᱢᱟ ᱥᱟᱨᱦᱟᱣ ᱯᱟᱯᱩᱞ᱾ ᱟᱵᱚ ᱧᱮᱞ ᱠᱮᱜᱼᱟ ᱵᱚᱱ, ᱪᱤᱠᱤᱛᱥᱟ ᱨᱮᱱᱟᱜ ᱜᱟᱹᱯᱷᱤᱞᱚᱛᱤ ᱠᱷᱟᱹᱛᱤᱨ ᱛᱮ CMOH officer ᱫᱟᱞ ᱨᱮᱱᱟᱜ ᱜᱷᱚᱴᱚᱱ ᱜᱷᱚᱴᱟᱣ ᱟᱠᱟᱱᱟ ᱢᱩᱨᱥᱤᱫᱟᱵᱟᱫᱽ ᱨᱮᱭᱟᱜ ᱵᱚᱦᱚᱨᱚᱢᱯᱩᱨ ᱨᱮ᱾ ᱟᱨ ᱛᱮᱦᱮᱧ ᱛᱤᱠᱤᱱ ᱵᱮᱲᱟ ᱱᱚᱣᱟ ᱜᱷᱚᱴᱚᱱ ᱫᱚ ᱜᱷᱚᱴᱟᱣ ᱟᱠᱟᱱᱟ᱾ ᱦᱚᱨᱤᱦᱚᱨᱯᱟᱲᱟ ᱨᱮᱱ ᱵᱤᱫᱷᱟᱭᱚᱠ ᱟᱨ ᱢᱩᱨᱥᱤᱫᱟᱵᱟᱫᱽ ᱡᱮᱞᱟ ᱯᱚᱨᱤᱥᱚᱫ ᱨᱮᱱ ᱥᱚᱵᱷᱟᱫᱷᱤᱯᱚᱛᱤ ᱦᱚᱸ ᱚᱸᱰᱮ ᱥᱮᱴᱮᱨ ᱠᱤᱱ ᱛᱟᱦᱮᱸ ᱠᱟᱱᱟ᱾ ᱟᱨ ᱱᱤᱛᱚᱜ ᱜᱷᱚᱴᱚᱱ ᱴᱷᱟᱶ ᱨᱮ ᱯᱩᱞᱤᱥ ᱠᱚ ᱥᱮᱴᱮᱨ ᱟᱠᱟᱱᱟ, ᱦᱟᱞᱚᱛ ᱥᱩᱫᱷᱟᱹᱨ ᱨᱮᱱᱟᱜ ᱠᱚ ᱠᱩᱨᱩᱢᱩᱴᱩᱭᱮᱫᱟ, ᱛᱚᱵᱮ ᱱᱤᱛ ᱫᱷᱟᱹᱵᱤᱡ ᱛᱮ ᱢᱤᱫ ᱦᱚᱲ ᱦᱚᱸ ᱯᱩᱞᱤᱥ ᱵᱟᱝ ᱠᱚ ᱟᱴᱚᱠ ᱟᱠᱟᱫ ᱠᱚᱣᱟ᱾ ᱟᱨ ᱱᱚᱣᱟ ᱡᱟᱦᱟᱸ ᱜᱷᱚᱴᱚᱱ ᱦᱩᱭ ᱟᱠᱟᱱᱟ, ᱢᱮᱱᱫᱚ ᱪᱤᱠᱤᱛᱥᱟ ᱨᱮᱱᱟᱜ ᱜᱟᱹᱯᱷᱤᱞᱚᱛᱤ, ᱚᱱᱟ ᱫᱚ ᱯᱩᱞᱤᱥ ᱠᱚ ᱛᱩᱱᱠᱷᱤᱭᱮᱫᱟ ᱟᱨ ᱛᱩᱱᱠᱷᱤ ᱠᱟᱛᱮ ᱠᱚ ᱧᱮᱞ ᱮᱫᱟ ᱯᱩᱞᱤᱥ, ᱟᱨ ᱱᱤᱛᱚᱜ ᱚᱸᱰᱮᱱᱟᱜ ᱦᱟᱞᱚᱛ ᱫᱚ ᱥᱩᱫᱷᱟᱹᱨ ᱟᱠᱟᱱᱟ᱾ সমস্যা কিছু নয়, নিফর রহমান যে ডাক্তার আছেন এখানে, হ্যাঁ। প্রতিদিন মানুষের সঙ্গে এরকম ভাবে ও পিচাসি কাজ করে, মানে ও কসাইয়ের কাজ করে ও। হ্যাঁ। ও ডাক্তার না ও, হ্যাঁ। বদমাইশি করে প্রতিদিন মানুষকে, হ্যাঁ, এরকমভাবে অপারেশন করাবে, ডবল করে অপারেশন করাবে। হ্যাঁ, এই রোগীটা নিয়ে যেটা এসেছিল আমাদের কাছে, হ্যাঁ। সেই রোগীটা নিয়ে আমরা থানাতে পাঠিয়েছিলাম। কারণ হচ্ছে প্রথমে 30,000 টাকা কন্ট্যাক্ট করে 30,000 টাকায়, হ্যাঁ, সেটা তখন অপারেশন করে এখন ছেড়ে দিয়েছিল। অপারেশন করে ছেড়ে দেওয়ার পরে আবার মাঝখানে গিয়ে বাড়িতে গিয়ে আবার ব্যথা শুরু হয়ে যায়, নিয়ে আসে, দিয়ে বলেছে গ্যাসের ব্যাপার আছে, আপনি ঠিক করে দিচ্ছি। আবার ভর্তি করে, সে ভর্তি করার পরে, হ্যাঁ, দিয়ে এখন পর্যন্ত রেখে দিয়েছে ওখানে, রেখে দিয়ে এখন 2 লাখ কত 17,000 না 23,000 টাকা বিল করে এবং সে টাকা দিয়ে নিয়ে যা, যে আমার কাছে গিয়েছিল। আমি তখন সিএমও সাহেবকে আমি পেলাম না ফোনে, তারপর আইসি সাহেবকে বললাম, ওখান থেকে একটা লিখিত অভিযোগ করলো, করে, হ্যাঁ, এখানে আজকে আমি এসেছিলাম ওনাকে বলতে যে এই ডাক্তার, হ্যাঁ, এই যে ফ্রডগিরি করে, এই যে যেভাবে কসাইগিরি করে, এর একটা ব্যবস্থা নেওয়ার জন্য। এরকম প্রত্যেকটা রুগী, এই একটা রুগী দেখতে পাচ্ছেন তো, এটা যেটা নাড়ি বের করে দিয়েছে, 3 লক্ষ টাকা নিয়েছে, নিয়ে নিদান হসপিটাল এতে দিয়ে তারপর ওকে ছেড়ে দিয়েছে, তুমি এবার হসপিটালে যাও। এবং স্বাস্থ্য দপ্তরের, জেলা স্বাস্থ্য দপ্তরকে জানিয়েও কোনো ব্যবস্থা নেয়নি। আপনি তো বৈঠক এরা সব তো বুঝে না, জানে না এরা কোথা থেকে কি করবে, এরা তো জানে না। সব তো ডাক্তার কাছে গিয়ে এরা ডাক্তার কাছে সারেন্ডার হয়। এবার যে আমাদের রুগী হয়, যা করেন আপনি করুন, আপনি ভগবান। হ্যাঁ। এই তো আমাদের রুগীদের, আমাদের ক্যারেক্টার এইটাই। সিএম কে কি বলতে এসেছিলেন? সিএম সাহেব ব্যবস্থা নিচ্ছে তো, ব্যবস্থা নিচ্ছে, 100 বার নিচ্ছে। ওই লোকজন এসে যেভাবে আর কি এরা যারা এসছিল, এই রুগীর লোকজন এসেছিল, রুগীর লোকজনে, হ্যাঁ, এখানে কি হচ্ছে, এই সিএম সাহেব কী করছে, সেটা আমাদের সাথে আলোচনা হচ্ছে, সেটা নিয়ে এসেছিল তারা। তারপরে এই রুগীটা দেখার পরে এদিক দিয়ে যখন সিএম সাহেব চলে আসে, হ্যাঁ, আমি রুগীটার সাথে কথা বলছিলাম, সে সময়তে, হ্যাঁ, উনি আসাতে, ওখান থেকে চলে আসাতে, হ্যাঁ, এরা সব এসে ঝাই করে এসে এখানে হই করে ওনাকে ঘিরে। আমি তারপর ওখান থেকে ছুটে এসে ভিড়ে আসতে পারছিলাম না, এসে তারপর ওনাকে আমি এই করলাম, তারপর লোকজনকে হটিয়ে দিয়েছি। এইরকম একটা পরিস্থিতি, এরা ভুল বুঝে করেছে এটা।